ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱥᱳ ᱨᱮ᱾ ᱟᱨ ᱱᱤᱛᱚᱜ ᱟᱭᱟᱜ ᱦᱤᱰᱮᱱ ᱴᱮᱞᱮᱱᱴ ᱩᱫᱩᱜ ᱞᱟᱹᱜᱤᱫ, ᱟᱭᱟᱜ ᱩᱠᱩ ᱫᱟᱱᱟᱝ ᱴᱮᱞᱮᱱᱴ ᱩᱫᱩᱜ ᱞᱟᱹᱜᱤᱫ ᱮ ᱦᱤᱡᱩᱜ ᱠᱟᱱᱟ ᱢᱟᱨᱤᱭᱟᱢ ᱦᱮᱢᱵᱨᱚᱢ᱾ ᱦᱮᱭ ᱠᱮᱢᱮᱨᱟᱢᱮᱱ, ᱪᱮᱫ ᱠᱚᱭ ᱢᱮᱱᱫᱟ ᱱᱩᱭ ᱫᱚ? ᱞᱟᱹᱭ ᱢᱮᱥᱮ ᱢᱤᱫ ᱫᱷᱟᱣ᱾ ᱦᱟᱴ᱾ ᱱᱤᱛᱚᱜ ᱴᱮᱞᱮᱱᱴ ᱩᱫᱩᱜ ᱞᱟᱹᱜᱤᱫ ᱦᱤᱡᱩᱜ ᱠᱟᱱᱟ ᱩᱨᱢᱤᱞᱟ᱾ ᱯᱩᱭᱥᱟᱹ ᱵᱟᱨ ᱯᱮᱠ ᱤᱧ ᱮᱢᱚᱜ ᱞᱟᱹᱜᱤᱫ᱾ ᱟᱨ ᱵᱟᱨ ᱯᱮ ᱜᱤᱞᱟᱹᱥ ᱮᱢᱟ ᱠᱚᱯᱮᱭᱟ, ᱵᱟᱠᱷᱟᱱ ᱱᱩᱠᱩᱣᱟᱜ ᱵᱟᱝ ᱛᱩᱫᱩᱜ ᱠᱟᱱᱟ ᱴᱮᱞᱮᱱᱴ᱾ ᱱᱩᱠᱩ ᱥᱟᱱᱛᱟᱲᱤ ᱯᱷᱤᱞᱢ ᱤᱱᱰᱟᱥᱴᱨᱤ ᱥᱮ ᱥᱟᱱᱛᱟᱲᱤ ᱮᱞᱵᱟᱢ ᱤᱱᱰᱟᱥᱴᱨᱤ ᱞᱟᱦᱟ ᱥᱮᱫ ᱠᱚ ᱤᱫᱤᱭᱟ ᱱᱚᱜᱼᱚ ᱱᱚᱝᱠᱟ ᱯᱟᱹᱣᱨᱟᱹ, ᱥᱤᱜᱟᱨᱮᱴ ᱟᱨ ᱞᱟᱠᱟ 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 ᱠᱟᱛᱮ᱾ तुमसे ना हो पाएगा। ᱟᱢ ᱫᱚ ᱯᱷᱤᱞᱢ ᱤᱱᱰᱟᱥᱴᱨᱤ ᱨᱮ ᱦᱮᱡ ᱥᱟᱱᱟᱭᱮᱫ ᱢᱮᱭᱟ? ᱟᱢ ᱫᱚ ᱮᱞᱵᱟᱢ ᱤᱱᱰᱟᱥᱴᱨᱤ ᱨᱮ ᱦᱮᱡ ᱥᱟᱱᱟᱭᱮᱫ ᱢᱮᱭᱟ? ᱚ, ᱛᱟᱦᱞᱮ ᱟᱢ ᱫᱚ ᱱᱟᱥᱮᱱᱟᱜ ᱢᱚᱡᱽ ᱧᱚᱜ ᱪᱮᱦᱨᱟ ᱫᱚᱦᱚᱭ ᱛᱟᱢ ᱟᱨ ᱱᱟᱥᱮᱱᱟᱜ ᱳᱭ ᱰᱟᱸᱰᱟ ᱦᱤᱞᱟᱹᱣ ᱫᱟᱲᱮᱭᱟᱜ ᱠᱷᱟᱱ ᱜᱮ ᱦᱩᱭᱩᱜᱼᱟ, ᱟᱨ ᱴᱩᱠᱴᱟᱠ ᱦᱟᱱᱛᱮ ᱱᱟᱛᱮ ᱮᱠᱥᱯᱨᱮᱥᱚᱱ ᱜᱚᱜ ᱠᱷᱟᱡ ᱜᱮ ᱦᱩᱭᱩᱜᱼᱟ᱾ ᱟᱨ ᱚᱱᱟ ᱠᱷᱚᱱ ᱢᱟᱨᱟᱝ ᱠᱟᱛᱷᱟ ᱦᱩᱭᱩᱜ ᱠᱟᱱᱟ, ᱟᱢ ᱡᱩᱫᱤᱢ ᱵᱷᱟᱭᱨᱟᱞ ᱜᱮᱭᱟ, ᱛᱟᱦᱞᱮ ᱫᱚ ᱟᱨᱚ ᱱᱟᱥᱮᱱᱟᱜ ᱮᱰᱵᱷᱟᱱᱴᱮᱡᱽ ᱮᱢ ᱧᱟᱢᱟ, ᱟᱨᱚ ᱱᱟᱥᱮᱱᱟᱜ ᱱᱟᱯᱟᱭ ᱦᱩᱭᱩᱜᱼᱟ᱾ ᱟᱨ ᱵᱮᱠᱛᱤᱛᱛᱚ, ᱟᱫᱚᱨᱥᱚ, ᱱᱟᱯᱟᱭ ᱪᱚᱨᱤᱛᱨᱚ, ᱱᱚᱣᱟ ᱠᱚᱫᱚ ᱵᱷᱟᱲ ᱢᱮ ᱡᱟᱭ᱾ ᱟᱯᱮ ᱞᱮᱠᱟᱱ ᱦᱤᱨᱳᱭᱤᱱ ᱠᱚ ᱧᱮᱞ ᱠᱟᱛᱮ ᱮᱴᱟᱜ ᱮᱴᱟᱜ ᱠᱩᱲᱤ ᱜᱤᱫᱽᱨᱟᱹ ᱠᱚ ᱦᱤᱨᱳᱭᱤᱱ ᱵᱮᱱᱟᱣ ᱥᱟᱱᱟᱭᱮᱫ ᱠᱚᱣᱟ᱾ ᱩᱱᱠᱩ ᱦᱚᱸ ᱟᱯᱮ ᱴᱷᱮᱱ ᱠᱷᱚᱱ ᱤᱱᱥᱯᱤᱨᱮᱥᱚᱱ ᱠᱚ ᱦᱟᱛᱟᱣᱟ᱾ ᱩᱱᱠᱩ ᱠᱚ ᱢᱮᱱᱟ, "ᱫᱤᱫᱤ, ᱫᱤᱫᱤ, ᱟᱯᱮ ᱫᱚ ᱟᱞᱮ ᱨᱮᱱ ᱤᱱᱥᱯᱤᱨᱮᱥᱚᱱ ᱠᱟᱱᱟ ᱯᱮ, ᱟᱯᱮ ᱧᱮᱞᱛᱮ ᱟᱞᱮ ᱢᱳᱴᱤᱵᱷᱮᱥᱚᱱ ᱞᱮ ᱧᱟᱢ ᱛᱟᱦᱮᱱᱟ᱾" ᱢᱟ, ᱱᱩᱠᱩ ᱞᱮᱠᱟ ᱵᱮᱱᱟᱜ ᱯᱮ᱾ ᱱᱩᱠᱩ ᱞᱮᱠᱟ ᱪᱷᱟᱹᱯᱨᱤ ᱦᱤᱨᱳᱭᱤᱱ ᱵᱮᱱᱟᱜ ᱯᱮ, ᱦᱟᱺᱰᱤ ᱯᱟᱹᱣᱨᱟᱹ ᱠᱚ ᱥᱤᱜᱟᱨᱮᱴ ᱠᱚ ᱧᱩᱭ ᱯᱮ ᱟᱨ ᱞᱟᱠᱟ ᱞᱟᱠᱟ ᱵᱟᱲᱟᱭ ᱯᱮ᱾ ᱟᱨ ᱱᱚᱣᱟ ᱥᱟᱱᱛᱟᱲᱤ ᱤᱱᱰᱟᱥᱴᱨᱤ ᱨᱮ ᱟᱹᱰᱤ ᱱᱟᱯᱟᱭ ᱱᱟᱯᱟᱭ ᱮᱞᱵᱟᱢ ᱦᱚᱸ ᱢᱮᱱᱟᱜᱼᱟ, ᱟᱹᱰᱤ ᱱᱟᱯᱟᱭ ᱱᱟᱯᱟᱭ ᱯᱷᱤᱞᱢ ᱦᱚᱸᱠᱚ ᱩᱫᱩᱜ ᱥᱚᱫᱚᱨ ᱟᱠᱟᱫ ᱵᱚᱱᱟ᱾ ᱚᱱᱟ ᱞᱟᱹᱜᱤᱫ ᱟᱹᱰᱤ ᱟᱭᱢᱟ ᱥᱟᱨᱦᱟᱣ ᱜᱮ᱾ ᱢᱮᱱᱠᱷᱟᱱ ᱠᱤᱪᱷᱩ ᱠᱤᱪᱷᱩ ᱱᱚᱝᱠᱟᱱ ᱰᱟᱭᱨᱮᱠᱴᱚᱨ ᱠᱚ, ᱯᱨᱚᱰᱭᱩᱥᱟᱨ ᱠᱚ ᱢᱮᱱᱟᱜ ᱠᱚᱣᱟ, ᱡᱟᱦᱟᱸᱭ ᱠᱚᱣᱟᱜ ᱫᱚ ᱮᱠᱷᱮᱱ ᱱᱚᱣᱟᱴᱟᱜ ᱫᱚᱨᱠᱟᱨᱚᱜ ᱠᱟᱱᱟ, ᱮᱠᱷᱮᱱ ᱴᱟᱠᱟ ᱯᱚᱭᱥᱟ ᱜᱮ ᱫᱚᱨᱠᱟᱨᱚᱜ ᱠᱟᱱᱟ᱾ ᱚᱠᱚᱭ ᱪᱮᱫ ᱞᱮᱠᱟᱱ ᱵᱷᱟᱭᱨᱟᱞ ᱟᱠᱟᱱᱟᱭ, ᱚᱠᱚᱭᱟᱜ ᱱᱟᱥᱮᱱᱟᱜ ᱪᱮᱦᱨᱟ ᱱᱟᱯᱟᱭ ᱧᱚᱜ ᱜᱮᱛᱟᱭᱟ, ᱪᱤᱠᱟᱹ ᱜᱮ ᱩᱱᱤᱭᱟᱜ, ᱢᱟᱱᱮ, ᱪᱮᱫ ᱦᱚᱸ, ᱩᱱᱤ ᱫᱚ ᱢᱟᱛᱞᱤ ᱦᱩᱭᱮᱱ, ᱯᱷᱟᱛᱞᱤ ᱦᱩᱭᱮᱱ, ᱢᱟᱛᱟᱞ ᱯᱷᱟᱛᱟᱞ ᱡᱟᱦᱟᱸᱭ ᱜᱮ ᱦᱩᱭᱮᱱ, ᱱᱚᱣᱟ ᱨᱮᱱᱟᱜ ᱠᱳᱱᱳ ᱤᱭᱟᱹ ᱫᱚ ᱵᱟᱹᱱᱩᱜᱼᱟ᱾ ᱥᱚᱢᱟᱡᱽ ᱨᱮ ᱚᱱᱟ ᱨᱮᱱᱟᱜ ᱪᱮᱫ ᱤᱯᱷᱮᱠᱴ ᱯᱟᱲᱟᱜ ᱠᱟᱱᱟ, ᱵᱟᱹᱲᱤᱡ ᱤᱯᱷᱮᱠᱴ ᱯᱟᱲᱟᱜ ᱠᱟᱱᱟ ᱥᱮ ᱱᱟᱯᱟᱭ ᱤᱯᱷᱮᱠᱴ ᱯᱟᱲᱟᱜ ᱠᱟᱱᱟ, ᱚᱱᱟ ᱪᱮᱫ ᱨᱮᱱᱟᱜ ᱧᱮᱞ ᱨᱮᱱᱟᱜ ᱫᱚᱨᱠᱟᱨ ᱵᱟᱹᱱᱩᱜᱼᱟ᱾ ᱮᱠᱷᱮᱱ ᱩᱱᱤ ᱫᱚ ᱵᱷᱟᱭᱨᱟᱞ ᱜᱮ, ᱟᱨ ᱩᱱᱤ ᱵᱷᱟᱭᱨᱟᱞ ᱠᱟᱛᱮ ᱩᱱᱤᱭᱟᱜ ᱪᱮᱛᱟᱱ ᱨᱮ ᱡᱩᱫᱤ ᱵᱷᱤᱰᱤᱭᱳᱧ ᱵᱮᱱᱟᱣᱟ, ᱩᱱᱤ ᱡᱩᱫᱤ ᱮᱞᱵᱟᱢ ᱨᱤᱧ ᱠᱷᱳᱲᱮᱭᱟ ᱥᱮ ᱩᱱᱤ ᱡᱩᱫᱤ ᱯᱷᱤᱞᱢ ᱨᱤᱧ ᱟᱹᱜᱩᱭᱮᱭᱟ, ᱛᱟᱦᱚᱞᱮ ᱤᱧᱟᱹᱜ ᱱᱚᱣᱟᱴᱟᱜ ᱦᱤᱡᱩᱜᱼᱟ᱾ ᱱᱚᱣᱟ ᱜᱮᱠᱚ ᱧᱮᱞ ᱮᱫᱟ᱾ ᱵᱟᱝᱠᱷᱟᱱ ᱱᱤᱛᱚᱜ ᱧᱮᱞ ᱛᱟᱵᱚᱱ ᱯᱮ, ᱟᱵᱚᱣᱟᱜ ᱱᱚᱣᱟ ᱥᱟᱱᱛᱟᱲᱤ ᱤᱱᱰᱟᱥᱴᱨᱤ ᱨᱮ ᱞᱟᱦᱟ ᱫᱚ ᱰᱚᱵᱚᱞ ᱢᱤᱱᱤᱝ ᱥᱮᱨᱮᱧ ᱵᱟᱝ ᱛᱟᱦᱮᱸ ᱠᱟᱱᱟ, ᱢᱮᱱᱠᱷᱟᱱ ᱱᱤᱛᱚᱜ ᱱᱚᱣᱟ ᱰᱚᱵᱚᱞ ᱢᱤᱱᱤᱝ ᱥᱮᱨᱮᱧ ᱱᱤᱛᱚᱜ ᱩᱱᱟᱹᱜ ᱵᱟᱹᱲᱛᱤᱜ ᱠᱟᱱᱟ, ᱩᱱᱟᱹᱜ ᱵᱟᱹᱲᱛᱤᱜ ᱠᱟᱱᱟ᱾ ᱛᱚ ᱱᱚᱣᱟ ᱧᱮᱞᱛᱮ ᱪᱮᱫ ᱵᱚᱱ ᱵᱩᱡᱷᱟᱹᱣᱟ? ᱱᱚᱣᱟ ᱜᱮ ᱡᱮ ᱰᱟᱭᱨᱮᱠᱴᱚᱨ ᱯᱨᱚᱰᱭᱩᱥᱟᱨ ᱠᱚᱫᱚ ᱮᱠᱷᱮᱱ ᱱᱚᱣᱟᱴᱟᱜ ᱠᱚ ᱠᱷᱚᱡᱚᱜ ᱠᱟᱱᱟ, ᱴᱟᱠᱟ ᱯᱚᱭᱥᱟ, ᱵᱟᱹᱠᱤ ᱠᱚᱫᱚ ᱵᱷᱟᱲ ᱢᱮ ᱡᱟᱭ᱾ ᱪᱮᱫ ᱱᱚᱣᱟ ᱫᱤᱥ ᱦᱩᱫᱤᱥ ᱫᱚᱦᱚ ᱠᱟᱛᱮ ᱥᱟᱱᱛᱟᱲᱤ ᱤᱱᱰᱟᱥᱴᱨᱤ ᱞᱟᱦᱟ ᱥᱮᱫ ᱥᱮᱱᱚᱜᱼᱟ? ᱵᱟᱝ ᱥᱮᱱᱚᱜᱼᱟ᱾ ᱟᱯᱮ ᱞᱮᱠᱟᱱ ᱠᱤᱪᱷᱩ ᱦᱚᱲ ᱜᱮ ᱱᱚᱣᱟ ᱥᱟᱱᱛᱟᱲᱤ ᱤᱱᱰᱟᱥᱴᱨᱤ ᱟᱨᱚ ᱛᱟᱭᱚᱢ ᱥᱮᱫ ᱯᱮ ᱤᱫᱤᱭᱮᱫᱟ, ᱩᱞᱴᱟᱹ ᱥᱮᱫ ᱯᱮ ᱤᱫᱤᱭᱮᱫᱟ᱾ ᱢᱟᱱᱮ ᱡᱟᱦᱟᱸᱭ ᱠᱚ ᱮᱠᱴᱤᱝ ᱦᱚᱪᱚᱭᱮᱫ ᱠᱚᱣᱟ ᱠᱚ ᱟᱨ ᱡᱟᱦᱟᱸᱭ ᱠᱚᱠᱚ ᱮᱠᱴᱤᱝ ᱮᱫᱟ, ᱢᱟᱱᱮ ᱱᱚᱣᱟ ᱦᱩᱫᱤᱥ ᱜᱮ ᱵᱟᱝ ᱠᱚ ᱦᱩᱫᱤᱥ ᱮᱫᱟ ᱡᱮ ᱱᱚᱣᱟ ᱫᱚ ᱛᱤᱱᱟᱹᱜ ᱱᱟᱯᱟᱭᱚᱜ ᱠᱟᱱᱟ ᱥᱮ ᱛᱤᱱᱟᱹᱜ ᱵᱟᱹᱲᱤᱡᱚᱜ ᱠᱟᱱᱟ᱾ ᱧᱮᱞ ᱛᱟᱵᱚᱱ ᱯᱮ᱾ ᱪᱮᱫ ᱞᱮᱠᱟᱱᱟᱜ ᱡᱤᱱᱤᱥ ᱠᱚ ᱵᱷᱟᱭᱨᱟᱞᱚᱜ ᱠᱟᱱᱟ, ᱡᱟᱦᱟᱸ ᱞᱮᱠᱟ ᱠᱚ ᱢᱮᱛᱟ ᱠᱚ, "ᱱᱚᱝᱠᱟ, ᱱᱚᱝᱠᱟ, ᱱᱚᱝᱠᱟ ᱠᱚ", ᱢᱟᱱᱮ ᱡᱟᱦᱟᱸ ᱤᱪᱪᱷᱟᱹ ᱚᱱᱟ ᱜᱮ᱾ ᱱᱚᱣᱟ ᱨᱮ, ᱱᱚᱣᱟ ᱠᱚ ᱡᱤᱱᱤᱥ ᱩᱫᱩᱜ ᱠᱟᱛᱮ ᱡᱮ ᱥᱟᱱᱛᱟᱲ ᱥᱟᱶᱛᱟ ᱨᱮ ᱪᱮᱫ ᱤᱯᱷᱮᱠᱴ ᱯᱟᱲᱟᱜ ᱠᱟᱱᱟ, ᱱᱚᱣᱟ ᱫᱚ ᱦᱟᱸᱜ ᱵᱟᱝ ᱠᱚ ᱧᱮᱞ ᱮᱫᱟ᱾ ᱢᱟᱱᱮ ᱱᱚᱝᱠᱟ ᱢᱟᱵᱚᱱ, ᱟᱨᱮ ᱪᱟᱞᱟ, ᱱᱩᱭ ᱰᱟᱭᱨᱮᱠᱴᱚᱨ ᱱᱚᱝᱠᱟᱭ ᱢᱮᱛᱟᱫᱤᱧᱟ ᱡᱮ ᱱᱚᱝᱠᱟ ᱠᱟᱛᱮ ᱱᱚᱣᱟ ᱦᱤᱞᱟᱹᱣ ᱜᱚᱫ ᱠᱟᱜ ᱢᱮ, ᱵᱟᱥ ᱦᱤᱞᱟᱹᱣ ᱜᱚᱫ ᱠᱟᱫᱟᱭ, ᱯᱚᱭᱥᱟ ᱥᱮ ᱢᱚᱛᱞᱚᱵ᱾ ᱵᱷᱟᱭ, ᱵᱷᱟᱞᱮ ᱠᱷᱟᱨᱟᱯ, ᱴᱷᱤᱠ ᱵᱷᱩᱞ, ᱱᱚᱣᱟ ᱨᱮᱱᱟᱜ ᱧᱮᱞ ᱨᱮᱱᱟᱜ ᱞᱟᱹᱠᱛᱤ ᱜᱮ ᱵᱟᱹᱱᱩᱜᱼᱟ, ᱫᱚᱨᱠᱟᱨ ᱜᱮ ᱵᱟᱹᱱᱩᱜᱼᱟ᱾ ᱚᱠᱚᱭ ᱠᱚᱯᱮ ᱯᱨᱚᱢᱳᱴ ᱮᱫ ᱠᱚᱣᱟ? ᱥᱴᱮᱡᱽ ᱯᱨᱳᱜᱨᱟᱢ ᱛᱷᱨᱩ ᱛᱮ ᱦᱩᱭᱮᱱ, ᱥᱮ ᱱᱚᱜᱼᱚ ᱱᱚᱝᱠᱟᱱ ᱮᱞᱵᱟᱢ ᱠᱚ ᱛᱷᱨᱩ ᱛᱮ ᱦᱩᱭᱮᱱ, ᱚᱠᱚᱭ ᱠᱚᱯᱮ ᱯᱨᱚᱢᱳᱴ ᱮᱫ ᱠᱚᱣᱟ? ᱡᱟᱦᱟᱸᱭ ᱠᱚ ᱯᱨᱚᱢᱳᱴ ᱠᱟᱛᱮ ᱵᱟᱹᱲᱤᱡ ᱤᱯᱷᱮᱠᱴ ᱯᱟᱲᱟᱜ ᱠᱟᱱᱟ, ᱟᱯᱮᱨᱮᱱ ᱜᱤᱫᱽᱨᱟᱹ ᱠᱚᱦᱚᱸ ᱠᱚ ᱵᱟᱹᱲᱤᱡᱚᱜ ᱠᱟᱱᱟ, ᱡᱚᱛᱚ ᱜᱮᱠᱚ ᱵᱟᱹᱲᱤᱡᱚᱜ ᱠᱟᱱᱟ᱾ ᱟᱨ ᱩᱱᱠᱩ ᱠᱚᱜᱮ ᱯᱮ ᱯᱨᱚᱢᱳᱴ ᱮᱫ ᱠᱚᱣᱟ, ᱩᱱᱠᱩ ᱠᱚᱜᱮ ᱥᱴᱮᱡᱽ ᱨᱮ ᱦᱚᱦᱚ ᱠᱟᱛᱮ ᱥᱤᱨᱯᱟᱹ ᱯᱮ ᱮᱢᱟ ᱠᱚ ᱠᱟᱱᱟ᱾ ᱛᱚ ᱢᱩᱪᱟᱹᱫ ᱨᱮ ᱱᱚᱣᱟ ᱜᱤᱧ ᱞᱟᱹᱭᱟ ᱡᱮ ᱮᱞᱵᱟᱢ ᱟᱹᱰᱤ ᱱᱟᱯᱟᱭ ᱡᱤᱱᱤᱥ ᱠᱟᱱᱟ᱾ ᱱᱚᱣᱟ ᱠᱚ ᱛᱟᱞᱟᱛᱮ ᱥᱮ ᱱᱚᱣᱟ ᱠᱚ ᱛᱷᱨᱩ ᱛᱮ ᱥᱟᱶᱛᱟ ᱨᱮ ᱟᱹᱰᱤ ᱱᱟᱯᱟᱭ ᱢᱮᱥᱮᱡᱽ ᱦᱚᱸ ᱮᱢ ᱜᱟᱱᱚᱜᱼᱟ ᱟᱨ ᱟᱹᱰᱤ ᱡᱟᱹᱥᱛᱤ ᱦᱚᱲ ᱴᱷᱮᱱ ᱥᱮᱱᱚᱜᱼᱟ᱾ ᱯᱷᱤᱞᱢ ᱠᱚ ᱟᱹᱰᱤ ᱱᱟᱯᱟᱭ ᱜᱮᱭᱟ, ᱱᱚᱜᱼᱚ ᱱᱟ ᱠᱚ ᱛᱷᱨᱩ ᱛᱮ ᱥᱚᱢᱟᱡᱽ ᱨᱮᱭᱟᱜ ᱱᱟᱯᱟᱭ ᱡᱤᱱᱤᱥ ᱠᱚ ᱥᱟᱵ ᱨᱟᱠᱟᱵ ᱜᱟᱱᱚᱜᱼᱟ᱾ ᱱᱟᱯᱟᱭ ᱡᱤᱱᱤᱥ ᱠᱚ ᱵᱟᱝ ᱵᱚᱱ ᱥᱟᱵ ᱨᱟᱠᱟᱵ ᱨᱮᱦᱚᱸ ᱚᱱᱛᱚᱛᱚ ᱵᱟᱝ ᱵᱚᱱ ᱵᱟᱹᱲᱤᱡ ᱢᱟ, ᱵᱟᱹᱲᱤᱡ ᱡᱤᱱᱤᱥ ᱠᱚ ᱵᱟᱝ ᱵᱚᱱ ᱯᱨᱚᱢᱳᱴ ᱢᱟ᱾ ᱮᱴᱟᱜ ᱮᱱᱴᱟᱨᱴᱮᱱᱢᱮᱱᱴ ᱦᱚᱸ ᱢᱮᱱᱟᱜᱼᱟ, ᱟᱨ ᱮᱱᱴᱟᱨᱴᱮᱱᱢᱮᱱᱴ ᱧᱩᱛᱩᱢ ᱛᱮ ᱡᱩᱫᱤ ᱟᱞᱛᱩ ᱯᱷᱟᱞᱛᱩ ᱯᱮ ᱯᱨᱚᱢᱳᱴ ᱛᱟᱵᱚᱱᱟ, ᱛᱚ ᱱᱚᱣᱟ ᱫᱚ ᱵᱟᱹᱲᱤᱡ ᱜᱮ ᱠᱟᱱᱟ᱾ ᱡᱟᱦᱟᱸ ᱠᱟᱹᱢᱤ ᱨᱮᱜᱮ ᱵᱮᱠᱛᱤᱛᱛᱚ, ᱟᱫᱚᱨᱥᱚ, ᱥᱚᱪᱮᱛᱚᱱᱚᱛᱟ, ᱡᱩᱠᱛᱤ, ᱱᱚᱣᱟ ᱠᱚ ᱛᱟᱦᱮᱸ ᱫᱚᱨᱠᱟᱨ ᱠᱟᱱᱟ᱾ ᱟᱨ ᱱᱚᱣᱟ ᱠᱚ ᱵᱟᱫ ᱠᱟᱛᱮ ᱡᱩᱫᱤ ᱱᱚᱜᱼᱚ ᱱᱚᱝᱠᱟᱱ ᱠᱟᱹᱢᱤ ᱦᱚᱨᱟ ᱨᱮ ᱮᱠᱷᱮᱱ ᱱᱚᱜᱼᱚ ᱱᱚᱣᱟ ᱧᱮᱞ ᱠᱟᱛᱮ ᱜᱮ ᱡᱩᱫᱤ ᱱᱚᱝᱠᱟ ᱵᱷᱤᱰᱤᱭᱳ ᱠᱚ ᱥᱮ ᱱᱚᱜᱼᱚ ᱱᱚᱝᱠᱟᱱ ᱯᱨᱳᱜᱨᱟᱢ ᱠᱚᱯᱮ ᱥᱟᱯᱲᱟᱣᱟ, ᱛᱟᱦᱚᱞᱮ ᱫᱚ